ᱦᱮᱞᱳ, ᱴᱤᱠᱤᱨᱟᱢ ᱫᱟ? ᱦᱮᱸ, ᱥᱟᱹᱨᱤ ᱫᱚ ᱥᱟᱹᱨᱤ ᱢᱟᱱᱟ ᱡᱚᱦᱟᱨ᱾ ᱦᱮᱸ, ᱥᱟᱹᱨᱤ ᱢᱟᱱᱟ ᱡᱚᱦᱟᱨ, ᱡᱚᱦᱟᱨ ᱜᱮ, ᱡᱚᱦᱟᱨ ᱜᱮ᱾ ᱤᱧ ᱛᱟᱞ ᱰᱟᱵᱨᱟ ᱠᱷᱚᱱᱤᱧ ᱞᱟᱹᱭᱫᱟ᱾ ᱛᱟᱞ ᱰᱟᱝᱨᱟ? ᱛᱟᱞ ᱰᱟᱵᱨᱟ, ᱜᱚᱞᱟᱯᱟᱲᱟ ᱛᱟᱞ ᱰᱟᱵᱨᱟ᱾ ᱚ, ᱦᱮᱸ, ᱢᱟ ᱞᱟᱹᱭ ᱢᱮ᱾ ᱦᱮᱸ, ᱟᱫᱚ ᱟᱞᱮ ᱫᱚ ᱱᱚᱣᱟ ᱵᱩᱨᱩ ᱛᱷᱟᱱᱟ ᱨᱮ, ᱵᱩᱡᱽ ᱫᱟᱢ ᱥᱮ? ᱦᱮᱸ, ᱟᱫᱚ ᱧᱩᱛᱩᱢ ᱛᱮᱫ ᱫᱚ ᱵᱟᱹᱧ ᱫᱤᱥᱟᱹᱭᱮᱫ ᱛᱟᱢᱟ᱾ ᱦᱮᱸ, ᱧᱩᱛᱩᱢ ᱫᱚ ᱦᱩᱭᱩᱜ ᱠᱟᱱᱟ ᱪᱚᱱᱰᱤᱨᱟᱢ ᱵᱟᱥᱠᱮ᱾ ᱟᱪᱪᱷᱟ, ᱟᱪᱪᱷᱟ, ᱟᱪᱪᱷᱟ᱾ ᱦᱮᱸ, ᱟᱫᱚ ᱮᱱᱟᱱᱤᱧ ᱯᱷᱳᱱ ᱞᱮᱫᱟ, ᱵᱟᱹᱵᱩ ᱴᱷᱮᱱ ᱵᱳᱫᱷᱚᱭ ᱯᱷᱳᱱ ᱛᱟᱦᱮᱸ ᱠᱟᱱ ᱛᱟᱢᱟ, ᱵᱟᱹᱵᱩᱭ ᱢᱮᱱᱫᱟ ᱵᱟᱦᱨᱮ ᱨᱮ ᱢᱤᱱᱟᱹᱧᱟ᱾ ᱦᱮᱸ᱾ ᱦᱮᱸ, ᱟᱫᱚ ᱠᱟᱛᱷᱟ ᱫᱚ ᱦᱩᱭᱩᱜ ᱠᱟᱱᱟ, ᱢᱤᱫᱴᱮᱡ ᱠᱟᱛᱷᱟᱧ ᱠᱩᱞᱤ ᱢᱮ ᱞᱟᱹᱜᱤᱫᱚᱜ ᱠᱟᱱᱟ ᱟᱨᱠᱤ᱾ ᱦᱮᱸ, ᱠᱟᱛᱷᱟ ᱫᱚ ᱱᱚᱣᱟ, ᱢᱟᱱᱮ, ᱟᱞᱮ ᱢᱤᱫᱴᱮᱡ ᱵᱟᱹᱦᱩ ᱞᱮ ᱟᱹᱜᱩ ᱠᱟᱫᱮᱭᱟ᱾ ᱵᱟᱹᱦᱩ ᱫᱚ, ᱩᱱᱤ ᱫᱚ ᱦᱩᱭᱩᱜ ᱠᱟᱱᱟ ᱪᱷᱟᱹᱰᱣᱤ ᱵᱟᱹᱦᱩ, ᱢᱟᱱᱮ, ᱢᱤᱫ ᱴᱷᱮᱱᱮ ᱡᱟᱶᱟᱭ ᱞᱮᱱᱟ᱾ ᱦᱮᱸ᱾ ᱟᱫᱚ ᱥᱩᱫᱷᱩ ᱯᱚᱱ ᱛᱮᱫ ᱠᱚ ᱟᱹᱫᱟᱹᱭ ᱟᱠᱟᱫᱟ᱾ ᱟᱪᱪᱷᱟ, ᱟᱫᱚ ᱟᱪᱪᱷᱟ᱾ ᱵᱚᱦᱚᱜ ᱥᱤᱸᱫᱩᱨ ᱠᱚᱫᱚ ᱵᱟᱝ ᱦᱩᱭ ᱞᱮᱱᱟ᱾ ᱟᱪᱪᱷᱟ, ᱟᱪᱪᱷᱟ᱾ ᱫᱤᱭᱮ ᱠᱚ ᱵᱟᱹᱜᱤ ᱠᱮᱫᱮᱭᱟ᱾ ᱟᱫᱚ ᱥᱟᱥᱟᱝ ᱥᱟᱹᱲᱤ ᱠᱚ ᱦᱚᱨᱚᱜ ᱟᱫᱮ ᱛᱟᱦᱮᱱᱟ? ᱥᱟᱥᱟᱝ ᱥᱟᱹᱲᱤ ᱫᱚ ᱡᱟᱹᱱᱤᱡ ᱠᱷᱟᱱ ᱫᱚ ᱵᱟᱝ, ᱥᱩᱫᱷᱩ ᱯᱚᱱ, ᱟᱡᱛᱮ ᱚᱸᱰᱮ ᱦᱚᱸᱭ ᱴᱷᱟᱶ ᱞᱮᱱᱟ ᱟᱨ ᱯᱚᱱ ᱛᱮᱫ ᱠᱚ ᱟᱹᱫᱟᱹᱭ ᱞᱮᱫᱟ ᱟᱨᱠᱤ᱾ ᱚ᱾ ᱟᱫᱚ ᱩᱱᱤ ᱵᱟᱹᱦᱩ ᱜᱮ ᱟᱨᱚ ᱟᱞᱮ ᱨᱮᱱ ᱢᱤᱫᱴᱮᱱ ᱵᱟᱹᱵᱩ ᱜᱤᱫᱟᱹᱨ ᱞᱮ ᱟᱹᱜᱩ ᱠᱟᱫᱮᱭᱟ᱾ ᱟᱫᱚ ᱩᱱᱤᱭᱟᱜ ᱛᱤᱦᱤᱧ ᱵᱟᱯᱞᱟ᱾ ᱦᱮᱸ᱾ ᱟᱫᱚ ᱚᱱᱟ ᱵᱟᱞᱮ ᱵᱩᱡᱽ ᱫᱟᱲᱮᱭᱟᱜ ᱠᱟᱱᱟ ᱚᱠᱟ ᱞᱮᱠᱟ ᱵᱚᱱ ᱵᱟᱯᱞᱟᱭᱮᱭᱟ᱾ ᱢᱟᱱᱮ ᱚᱠᱚᱭ ᱠᱚᱫᱚ ᱞᱮ ᱢᱮᱱᱫᱟ ᱵᱟᱦᱟ ᱨᱮ ᱥᱤᱸᱫᱩᱨ, ᱚᱠᱚᱭ ᱠᱚᱫᱚ ᱠᱚ ᱢᱮᱱᱫᱟ ᱵᱟᱝ, ᱵᱚᱦᱚᱜ ᱫᱚ ᱰᱟᱺᱜᱩᱣᱟᱹ ᱜᱮᱛᱟᱭᱟ, ᱛᱚ ᱵᱚᱦᱚᱜ ᱨᱮᱜᱮ ᱥᱤᱸᱫᱩᱨ᱾ ᱟᱫᱚ ᱦᱚᱸᱜᱼᱚ ᱱᱟ ᱱᱤᱭᱮ ᱟᱞᱮᱭᱟᱜ ᱮᱯᱮᱨᱦᱮᱸᱰᱮᱡ ᱦᱩᱭᱩᱜ ᱠᱟᱱᱛᱮ ᱟᱫᱚᱧ ᱢᱮᱱᱫᱟ, ᱦᱟᱯᱮ, ᱟᱫᱚᱧ ᱢᱮᱛᱟᱜ ᱠᱟᱱᱟ, ᱦᱟᱯᱮ, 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 ᱤᱧ ᱨᱮᱱ ᱢᱤᱫᱴᱮᱱ ᱯᱚᱨᱤᱪᱤᱛᱚ ᱜᱚᱝᱠᱮ ᱢᱮᱱᱟᱭᱟ, ᱩᱱᱤ ᱥᱟᱶ ᱠᱟᱹᱴᱤᱡ ᱤᱧ ᱯᱷᱳᱱ ᱞᱮᱜᱮ ᱠᱟᱹᱴᱤᱡ, ᱵᱟᱲᱟᱭ ᱦᱩᱭᱩᱜᱼᱟ, ᱵᱩᱡᱽ ᱫᱟᱢ? ᱦᱮᱸ᱾ ᱟᱫᱚ ᱦᱚᱸᱜᱼᱚ ᱱᱟ ᱡᱤᱱᱤᱥ ᱟᱞᱮ ᱞᱮ, ᱦᱮᱸ᱾ ᱦᱮᱸ, ᱟᱫᱚ ᱚᱱᱟ ᱡᱤᱱᱤᱥ ᱵᱟᱯᱮ ᱜᱚᱴᱟ ᱫᱟᱲᱮᱭᱟᱜ ᱠᱟᱱᱟ? ᱵᱟᱞᱮ ᱜᱚᱴᱟ ᱫᱟᱲᱮᱭᱟᱜ ᱠᱟᱱᱟ, ᱫᱚᱢᱮ ᱞᱮ ᱴᱟᱱᱟ ᱴᱟᱱᱤᱜ ᱠᱟᱱᱟ ᱟᱨᱠᱤ᱾ ᱟᱫᱚ ᱛᱟᱦᱚᱞᱮ ᱵᱟᱯᱞᱟ ᱫᱚ ᱦᱩᱭᱱᱟ ᱥᱮ ᱟᱹᱣᱨᱤ? ᱟᱹᱣᱨᱤ, ᱱᱚᱜᱼᱚᱭ ᱦᱟᱸᱜ ᱚᱱᱟ ᱢᱟᱭᱤᱠ ᱠᱚ ᱵᱟᱝ ᱥᱟᱰᱮ ᱠᱟᱱᱟ, ᱟᱸᱡᱚᱢᱮᱫ ᱜᱮᱭᱟᱢ ᱵᱳᱫᱷᱚᱭ? ᱦᱮᱸ, ᱟᱸᱡᱚᱢᱮᱫᱟᱹᱧ᱾ ᱟᱫᱚ ᱦᱮᱸ, ᱟᱹᱣᱨᱤ ᱦᱩᱭᱩᱜᱼᱟ᱾ ᱟᱫᱚ ᱦᱟᱸᱜ ᱞᱮ ᱱᱤᱛᱚᱜ ᱞᱮ ᱫᱩᱲᱩᱵ ᱵᱟᱲᱟ ᱞᱟᱹᱜᱤᱫ ᱟᱨᱠᱤ, ᱢᱟᱹᱡᱷᱤ ᱢᱟᱯᱟᱡᱷᱤ ᱠᱚ᱾ ᱟᱫᱚ ᱚᱱᱟᱜᱮ ᱚᱠᱟᱴᱟᱜ ᱞᱮ ᱡᱮ ᱜᱚᱴᱟᱭᱟᱞᱮ, ᱟᱞᱮ ᱵᱷᱤᱛᱤᱨ ᱨᱮ ᱫᱚᱢᱮ ᱞᱮ ᱴᱟᱱᱟ ᱴᱟᱱᱤᱜ ᱠᱟᱱᱟ ᱟᱨᱠᱤ᱾ ᱦᱮᱸ, ᱟᱫᱚ ᱩᱱᱤ ᱫᱚ ᱟᱥᱚᱞ ᱡᱟᱭᱜᱟ ᱨᱮᱫᱚᱭ ᱪᱷᱟᱹᱰᱣᱤ ᱠᱟᱱᱟ, ᱟᱥᱚᱞ ᱡᱟᱭᱜᱟ ᱨᱮᱫᱚ᱾ ᱦᱮᱸ, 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 ᱦᱮᱸ᱾ ᱟᱫᱚ ᱵᱚᱦᱚᱜ ᱨᱮᱛᱚ ᱯᱚᱨᱮ ᱥᱤᱸᱫᱩᱨ ᱠᱚᱫᱚ ᱧᱩᱨᱩᱜ ᱠᱟᱱᱟ ᱥᱮ, ᱦᱮᱸ ᱥᱮ? ᱟᱫᱚ ᱛᱟᱦᱚᱞᱮ ᱠᱷᱟᱱ ᱫᱚ ᱩᱱᱤ ᱫᱚ ᱠᱤᱱᱛᱩ ᱪᱷᱟᱹᱰᱣᱤ ᱜᱮ ᱵᱚᱞᱚᱜᱼᱟ, ᱡᱮᱦᱮᱛᱩ ᱩᱱᱤ ᱵᱮᱵᱚᱦᱟᱨ ᱦᱚᱪᱚ ᱠᱟᱱᱟ᱾ ᱦᱮᱸ᱾ ᱵᱩᱡᱽ ᱫᱟᱢ? ᱟᱪᱪᱷᱟ᱾ ᱚᱱᱟ ᱵᱚᱦᱚᱜ ᱨᱮ ᱥᱤᱸᱫᱩᱨ ᱫᱚ ᱮᱠᱪᱩᱭᱮᱞᱤ ᱪᱷᱟᱹᱰᱣᱤ ᱫᱚ ᱵᱟᱝ ᱠᱟᱱᱟ, ᱩᱱᱤ ᱡᱮ ᱵᱮᱵᱚᱦᱟᱨ ᱠᱟᱱᱟ ᱥᱟᱢᱤ ᱥᱛᱨᱤ ᱞᱮᱠᱟ, ᱚᱱᱟ ᱦᱩᱭᱩᱜ ᱠᱟᱱᱟ ᱪᱷᱟᱹᱰᱣᱤ᱾ ᱦᱮᱸ, ᱦᱮᱸ, ᱦᱮᱸ᱾ ᱟᱪᱪᱷᱟ, ᱟᱪᱪᱷᱟ, ᱟᱪᱪᱷᱟ᱾ ᱦᱮᱸ᱾ ᱵᱚᱸᱜᱟ ᱵᱩᱨᱩ ᱫᱚ ᱪᱷᱟᱹᱰᱣᱤ᱾ ᱟᱫᱚ ᱚᱸᱰᱮ ᱟᱨ ᱠᱟᱹᱴᱤᱡ ᱤᱧ ᱞᱟᱹᱭ ᱛᱚᱸᱜᱮᱭᱟᱢ ᱨᱮᱜᱮ᱾ ᱦᱮᱸ᱾ ᱩᱱᱠᱩ ᱠᱩᱲᱤ ᱜᱤᱫᱟᱹᱨ ᱛᱚᱨᱚᱯ ᱨᱮᱱ ᱜᱚᱜᱚ ᱵᱟᱵᱟ ᱚᱸᱰᱮ ᱨᱮᱱ ᱦᱚᱲ ᱠᱚ ᱞᱟᱹᱭ ᱫᱟ ᱪᱮᱫ? ᱦᱮᱸ᱾ ᱢᱮᱱ ᱫᱟᱠᱚ, ᱵᱟᱝ, ᱟᱞᱮ ᱨᱮᱱ ᱫᱚ ᱪᱷᱟᱹᱰᱣᱤ ᱫᱚ ᱪᱷᱟᱹᱰᱣᱤ ᱜᱮ, ᱪᱷᱟᱹᱰᱣᱤ ᱯᱚᱱ ᱦᱚᱸᱞᱮ ᱡᱚᱢᱟ ᱟᱨ ᱪᱷᱟᱹᱰᱣᱤ ᱨᱮᱱᱟᱜ ᱡᱟᱦᱟᱸ ᱠᱮᱪᱟᱜ ᱠᱷᱟᱹᱥᱤ ᱚᱱᱟ ᱦᱚᱸᱞᱮ ᱦᱟᱛᱟᱣᱟ, ᱠᱤᱱᱛᱩ ᱠᱟᱛᱷᱟ ᱦᱩᱭᱩᱜ ᱠᱟᱱᱟ ᱥᱤᱸᱫᱩᱨ ᱫᱚ ᱵᱚᱦᱚᱜ ᱨᱮᱜᱮ ᱥᱤᱸᱫᱩᱨᱟᱭ ᱛᱟᱞᱮ ᱯᱮ, ᱛᱟᱨ ᱠᱟᱨᱚᱱ ᱵᱚᱦᱚᱜ ᱛᱚ ᱟᱨ ᱵᱟᱝ ᱥᱤ ᱠᱟᱱ ᱛᱟᱭᱟ, ᱱᱚᱜᱼᱚ ᱱᱟ ᱠᱚ ᱢᱮᱱᱫᱟ᱾ ᱟᱫᱚ ᱟᱞᱮ ᱛᱟᱦᱚᱞᱮ ᱦᱤᱢ ᱥᱤᱢ ᱠᱟᱱᱟ ᱟᱞᱮ ᱡᱮ ᱪᱮᱫ ᱵᱚᱱ ᱪᱤᱠᱟᱹᱭᱟ? ᱢᱮᱛᱟᱭ ᱯᱮ, ᱵᱚᱦᱚᱜ ᱨᱮᱛᱚ ᱵᱟᱝ ᱧᱩᱨ ᱠᱟᱱᱟ, ᱠᱤᱱᱛᱩ ᱟᱥᱚᱞ ᱡᱟᱭᱜᱟ ᱨᱮᱛᱚ ᱧᱩᱨ ᱠᱟᱱᱟ ᱪᱷᱟᱹᱰᱣᱤ ᱛᱮᱫ ᱫᱚ᱾ ᱦᱮᱸ, ᱦᱮᱸ, ᱟᱥᱚᱞ ᱡᱟᱭᱜᱟ ᱨᱮᱫᱚ ᱧᱩᱨ ᱠᱟᱱᱟ᱾ ᱦᱮᱸ, ᱟᱥᱚᱞ ᱡᱟᱭᱜᱟ ᱫᱚ ᱮᱠᱫᱚᱢ ᱪᱷᱟᱹᱰᱣᱤ ᱩᱛᱟᱹᱨ ᱠᱟᱱ ᱜᱮᱭᱟ ᱚᱵᱚᱥᱥᱳᱭ ᱪᱷᱟᱹᱰᱣᱤ ᱫᱚ᱾ ᱦᱮᱸ, ᱟᱫᱚ ᱚᱱᱟ ᱫᱚ ᱪᱷᱟᱹᱰᱣᱤ ᱜᱮ, ᱯᱚᱱ ᱦᱚᱸᱯᱮ ᱡᱚᱢ ᱠᱟᱫᱟ ᱡᱚᱛᱚ ᱜᱮ, ᱟᱫᱚ ᱵᱚᱦᱚᱜ ᱨᱮᱛᱚ, ᱟᱫᱚ ᱟᱥᱚᱞ ᱡᱟᱭᱜᱟ ᱨᱮ, ᱟᱥᱚᱞ ᱵᱚᱦᱚᱜ ᱨᱮᱛᱚ ᱪᱷᱟᱹᱰᱣᱤ ᱠᱟᱱᱟᱭ᱾ ᱦᱮᱸ, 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 ᱦᱮᱸ᱾ ᱟᱯᱮ ᱫᱚ ᱚᱱᱟ ᱤᱭᱟᱹ, ᱚᱱᱟ ᱜᱩᱞᱟᱹᱡ ᱵᱟᱦᱟ ᱨᱮᱜᱮ ᱥᱤᱸᱫᱩᱨᱟᱜ ᱯᱮ, ᱛᱟᱨᱯᱚᱨᱮ ᱥᱤᱸᱫᱩᱨ ᱫᱚ ᱯᱚᱨᱮ ᱠᱤᱱ ᱞᱟᱜᱟᱣᱟ᱾ ᱜᱩᱞᱟᱹᱡ ᱵᱟᱦᱟ ᱨᱮᱜᱮ? ᱦᱮᱸ, ᱩᱱᱤ ᱫᱤᱠᱩ ᱪᱷᱟᱹᱰᱣᱤ, ᱚᱱᱟ ᱵᱚᱦᱚᱜ ᱨᱮ ᱥᱤᱸᱫᱩᱨ ᱞᱮᱱᱠᱷᱟᱱ ᱜᱮ ᱪᱷᱟᱹᱰᱣᱤ ᱫᱚ ᱵᱟᱝ ᱦᱩᱭᱩᱜᱼᱟ᱾ ᱱᱚᱣᱟ ᱫᱚ ᱟᱥᱚᱞ ᱫᱷᱚᱨᱚᱢ ᱛᱚ ᱚᱱᱟ ᱵᱮᱵᱚᱦᱟᱨ ᱨᱮᱱᱟᱜ ᱫᱷᱚᱨᱚᱢ ᱠᱟᱱᱟ᱾ ᱦᱮᱸ, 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 ᱦᱮᱸ᱾ ᱟᱪᱪᱷᱟ, ᱟᱨ ᱢᱤᱫᱴᱮᱡ ᱠᱟᱛᱷᱟ᱾ ᱦᱮᱸ᱾ ᱚᱱᱟ ᱪᱷᱟᱢᱰᱟ ᱢᱟᱰᱣᱟ ᱠᱚᱫᱚ ᱜᱟᱱᱚᱜᱼᱟ ᱥᱮ ᱵᱟᱝ? ᱠᱟᱨᱚᱱ ᱱᱩᱭ ᱡᱟᱦᱟᱸᱭ ᱵᱟᱹᱵᱩ ᱜᱤᱫᱟᱹᱨ ᱟᱹᱜᱩ ᱠᱟᱫᱮ, ᱵᱟᱹᱦᱩ ᱟᱹᱜᱩ ᱠᱟᱫᱮ ᱛᱟᱞᱮ, ᱩᱱᱤ ᱦᱚᱸ ᱠᱤᱱᱛᱩ ᱨᱟᱸᱰᱟᱭᱤᱡ ᱠᱟᱱ ᱛᱟᱞᱮᱭᱟ᱾ ᱩᱱᱤ ᱦᱚᱸ ᱢᱤᱫᱴᱮᱡ ᱵᱟᱹᱦᱩᱭ ᱛᱟᱦᱮᱸ ᱠᱟᱱ ᱛᱟᱭᱟ, ᱵᱟᱹᱦᱩ ᱫᱚᱭ ᱜᱚᱡ ᱟᱠᱟᱱ ᱛᱟᱭᱟ, ᱨᱟᱸᱰᱟᱭᱤᱡ ᱠᱟᱱ ᱛᱟᱞᱮᱭᱟᱭ᱾ ᱟᱨ ᱡᱟᱦᱟᱸᱭ ᱵᱟᱹᱦᱩᱭ ᱟᱹᱜᱩ ᱠᱮᱫᱮᱭᱟ, ᱩᱱᱤ ᱦᱚᱸ ᱪᱷᱟᱹᱰᱣᱤ ᱵᱟᱹᱦᱩ᱾ ᱟᱫᱚ ᱪᱷᱟᱢᱰᱟ ᱢᱟᱰᱣᱟ ᱫᱚᱞᱮ ᱵᱮᱱᱟᱣᱟ ᱥᱮ ᱵᱟᱝ? ᱦᱮᱸ, ᱪᱷᱟᱢᱰᱟ ᱢᱟᱰᱣᱟ ᱫᱚ ᱜᱟᱱᱚᱜᱼᱟ, ᱚᱥᱩᱵᱤᱫᱷᱟ ᱫᱚ ᱵᱟᱹᱱᱩᱜᱼᱟ᱾ ᱠᱟᱨᱚᱱ ᱚᱱᱟ ᱫᱚ ᱚᱱᱠᱟ ᱜᱮ ᱧᱩᱢᱟᱜ ᱦᱩᱭᱩᱜᱼᱟ᱾ ᱚᱸᱰᱮ ᱢᱟᱨᱟᱝ ᱵᱩᱨᱩ ᱡᱟᱦᱮᱨ ᱥᱮ ᱵᱚᱸᱜᱟ ᱥᱚᱢᱚᱭ ᱧᱩᱨᱟᱜ ᱦᱩᱭᱩᱜᱼᱟ᱾ ᱱᱩᱭ ᱫᱚ ᱱᱚᱝᱠᱟᱱ ᱫᱟᱜᱤ, ᱱᱚᱝᱠᱟ ᱫᱚ ᱢᱟ ᱜᱚᱸᱥᱟᱭ, ᱟᱯᱮ ᱥᱟᱹᱠᱷᱤ ᱥᱮᱵᱟ ᱠᱟᱛᱮ ᱞᱮ, ᱡᱮ ᱚᱱᱟ ᱱᱟᱭᱠᱮ ᱨᱚᱲᱟᱜᱼᱟ, ᱵᱩᱡᱽ ᱫᱟᱢ? ᱟᱪᱪᱷᱟ, ᱟᱪᱪᱷᱟ, ᱟᱪᱪᱷᱟ᱾ ᱚᱱᱟ ᱫᱚ ᱵᱟᱝ ᱚᱥᱩᱵᱤᱫᱷᱟᱜᱼᱟ᱾ ᱦᱮᱸ᱾ ᱟᱪᱪᱷᱟ, ᱟᱪᱪᱷᱟ᱾ ᱠᱤᱱᱛᱩ ᱱᱩᱭ ᱢᱮᱱᱫᱟ ᱵᱚᱦᱚᱜ ᱨᱮᱜᱮ ᱥᱤᱸᱫᱩᱨ ᱛᱮ, ᱮᱨᱯᱚᱨ ᱜᱩᱞᱟᱹᱡ ᱵᱟᱦᱟ ᱥᱤᱸᱫᱩᱨ ᱠᱟᱛᱮ ᱯᱚᱨᱮ ᱫᱚ ᱟᱡ ᱫᱚᱭ ᱥᱤᱸᱫᱩᱨᱚᱜ ᱜᱮᱭᱟ, ᱢᱮᱱᱠᱷᱟᱱ ᱱᱩᱭ ᱫᱚ ᱟᱥᱚᱞ ᱥᱤᱸᱫᱩᱨ ᱫᱚ, ᱟᱥᱚᱞ ᱪᱷᱟᱹᱰᱣᱤ ᱛᱚ ᱵᱮᱵᱚᱦᱟᱨ ᱨᱮ᱾ ᱦᱮᱸ, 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 ᱦᱮᱸ᱾ ᱦᱮᱸ, ᱦᱮᱸ᱾ ᱟᱫᱚ ᱩᱱᱟᱹᱜ ᱫᱤᱱ ᱥᱟᱢᱤ ᱥᱛᱨᱤ ᱞᱮᱠᱟ ᱠᱤᱱ ᱛᱟᱦᱮᱸ ᱠᱟᱱᱟ, ᱚᱱᱟ ᱛᱚ ᱟᱥᱚᱞ ᱪᱷᱟᱹᱰᱣᱤ ᱫᱚ᱾ ᱦᱮᱸ, ᱟᱥᱚᱞ ᱪᱷᱟᱹᱰᱣᱤ ᱫᱚ ᱚᱵᱚᱥᱥᱳᱭ ᱚᱱᱟ ᱜᱮ᱾ ᱟᱫᱚ ᱩᱱᱠᱩ ᱫᱚ ᱚᱱᱮ ᱚᱱᱟ ᱠᱚ ᱫᱟᱹᱵᱤᱭᱮᱫᱟ, ᱟᱭᱳ ᱵᱟᱵᱟ ᱚᱲᱟᱜ ᱨᱮᱱ ᱢᱮᱱ ᱫᱟᱠᱚ, ᱵᱚᱦᱚᱜ ᱨᱮᱫᱚ ᱟᱨ ᱵᱟᱭ ᱪᱷᱟᱹᱰᱣᱤ ᱠᱟᱱ ᱛᱟᱞᱮᱭᱟ, ᱵᱟᱝ ᱠᱚ ᱟᱹᱭᱠᱟᱹᱣ ᱠᱟᱫᱮᱭᱟ᱾ ᱟᱫᱚ ᱟᱞᱮ ᱫᱚᱞᱮ ᱢᱚᱦᱟᱞᱮ ᱢᱩᱥᱠᱤᱞ ᱠᱟᱱᱟ ᱡᱮ ᱪᱮᱫ ᱵᱚᱱ ᱪᱤᱠᱟᱹᱭᱟ᱾ ᱦᱮᱸ᱾ ᱦᱟᱲᱟᱢ ᱵᱩᱲᱦᱤ ᱞᱮᱠᱟ ᱩᱱᱟᱹᱜ ᱫᱤᱱ ᱪᱷᱟᱹᱰᱣᱤ ᱪᱷᱟᱰᱣᱟ ᱠᱟᱛᱮ ᱠᱤᱱ ᱥᱟᱢᱤ ᱥᱛᱨᱤ ᱠᱤᱱ ᱛᱟᱦᱮᱱᱟ, ᱚᱱᱟ ᱛᱚ ᱟᱥᱚᱞ ᱪᱷᱟᱹᱰᱣᱤ ᱫᱚ᱾ ᱵᱩᱡᱽ ᱫᱟᱢ? ᱦᱮᱸ, ᱟᱥᱚᱞ ᱪᱷᱟᱹᱰᱣᱤ ᱫᱚ ᱚᱱᱟ ᱜᱮ ᱚᱵᱚᱥᱥᱳᱭ, ᱦᱮᱸ᱾ ᱦᱮᱸ, ᱦᱮᱸ, ᱦᱮᱸ᱾ ᱟᱪᱪᱷᱟ, ᱦᱮᱸ, ᱟᱫᱚ ᱚᱱᱟ ᱦᱚᱛᱮᱡ ᱛᱮᱜᱮᱧ ᱯᱷᱳᱱ ᱫᱚ ᱟᱨᱠᱤ, ᱟᱫᱚᱧ ᱢᱮᱱᱫᱟ ᱦᱟᱯᱮ ᱥᱮ ᱩᱱᱤ ᱜᱚᱢᱠᱮ ᱠᱟᱹᱴᱤᱡ ᱤᱧ ᱯᱷᱳᱱᱮᱭᱟ, ᱩᱱᱤ ᱫᱚ ᱱᱚᱣᱟ ᱠᱚᱨᱮᱱᱟᱜ ᱪᱚᱨᱪᱟᱭ ᱜᱮᱭᱟ, ᱩᱱᱤ ᱴᱷᱮᱱ ᱠᱟᱹᱴᱤᱡ ᱵᱩᱫᱽᱫᱷᱤ ᱦᱟᱛᱟᱣ ᱦᱩᱭᱩᱜᱼᱟ ᱟᱨᱠᱤ᱾ ᱦᱮᱸ, ᱦᱮᱸ, ᱦᱮᱸ᱾ ᱟᱨ ᱡᱟᱦᱟᱸ ᱠᱚ ᱤᱧ ᱦᱚᱭᱛᱳ ᱵᱟᱹᱧ ᱵᱟᱲᱟᱭᱟ, ᱟᱯᱮ ᱴᱷᱮᱱ ᱤᱧ ᱦᱟᱛᱟᱣᱟ, ᱟᱯᱮ ᱦᱚᱭᱛᱳ ᱵᱟᱯᱮ ᱵᱟᱲᱟᱭᱟ ᱚᱱᱟ ᱠᱚ᱾ ᱦᱮᱸ, ᱠᱟᱨᱚᱱ ᱦᱩᱭᱩᱜᱼᱟ, ᱱᱚᱜᱼᱚᱱᱟ ᱡᱩᱫᱤ ᱱᱚᱣᱟᱢ ᱥᱟᱵᱟ, ᱛᱟᱦᱞᱮ ᱛᱚ ᱚᱱᱠᱟ ᱢᱟ ᱟᱞᱮ ᱱᱚᱣᱟ ᱠᱚᱨᱮ ᱦᱚᱸ ᱚᱱᱠᱟᱧ ᱧᱮᱞ ᱵᱟᱲᱟ ᱟᱠᱟᱫᱟ᱾ ᱦᱮᱸ᱾ ᱟᱪᱪᱷᱟ᱾ ᱟᱫᱚ ᱚᱱᱟ ᱫᱚ ᱪᱷᱟᱹᱰᱣᱤ ᱫᱚ ᱪᱷᱟᱹᱰᱣᱤ ᱜᱮ, ᱟᱢ ᱵᱮᱵᱚᱦᱟᱨ ᱦᱚᱪᱚ ᱠᱟᱱᱟᱢ ᱢᱟᱱᱮ ᱪᱷᱟᱹᱰᱣᱤ, ᱵᱩᱡᱽ ᱫᱟᱢ? ᱟᱪᱪᱷᱟ, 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 ᱟᱪᱪᱷᱟ᱾ ᱦᱮᱸ, ᱦᱮᱸ᱾ ᱟᱪᱪᱷᱟ᱾ ᱟᱯᱮ ᱫᱚ ᱡᱚᱛᱚ ᱜᱮ ᱩᱱᱠᱩ ᱚᱱᱮ ᱪᱷᱟᱹᱰᱣᱤ ᱯᱚᱱ ᱮᱢᱟ ᱠᱚᱯᱮ, ᱟᱫᱚ ᱱᱚᱣᱟ ᱫᱚ ᱟᱹᱠᱤᱱ ᱛᱮᱠᱤᱱ ᱫᱚᱦᱚ ᱠᱟᱱᱟ ᱛᱚ, ᱢᱟᱱᱮ ᱚᱱᱟ ᱫᱚ ᱪᱮᱫ ᱡᱳᱨ ᱡᱚᱵᱚᱥᱛᱤ ᱥᱮ ᱪᱮᱫ ᱠᱚ ᱢᱮᱛᱟᱜ ᱠᱟᱱᱟ ᱚᱱᱟ ᱫᱚ? ᱢᱟᱱᱮ ᱡᱳᱨ ᱡᱟᱦᱟᱸ ᱵᱚᱱ ᱢᱮᱛᱟᱜ ᱠᱟᱱᱟ᱾ ᱦᱮᱸ, ᱡᱳᱨ ᱡᱚᱵᱚᱥᱛᱤ ᱫᱚ ᱦᱮᱸ ᱫᱚ ᱦᱮᱸ ᱜᱮ, ᱠᱤᱱᱛᱩ ᱟᱹᱠᱤᱱ ᱵᱟᱱᱟ ᱦᱚᱲᱟᱜ ᱢᱚᱛ ᱛᱮᱜᱮ ᱚᱱᱟ ᱫᱚ᱾ ᱦᱮᱸ, ᱟᱫᱚ ᱛᱟᱦᱚᱞᱮ ᱵᱟᱱᱟ ᱦᱚᱲᱟᱜ ᱢᱚᱛ ᱢᱟᱱᱮ ᱚᱠᱟᱴᱟᱜ ᱯᱮ ᱥᱟᱵ ᱮᱫᱟ, ᱚᱨ ᱤᱛᱩᱫ ᱥᱮ? ᱦᱮᱸ, ᱚᱨ ᱤᱛᱩᱫ ᱜᱮ, ᱠᱩᱸᱰᱮᱞ ᱧᱟᱯᱟᱢ ᱡᱟᱦᱟᱸ ᱮᱱᱛᱮ ᱚᱨ ᱤᱛᱩᱫ᱾ ᱦᱮᱸ, ᱚᱨ ᱤᱛᱩᱫ ᱠᱷᱟᱡ ᱫᱚ ᱛᱟᱦᱚᱞᱮ ᱠᱷᱟᱱ ᱫᱚ, ᱢᱟᱱᱮ ᱚᱨ ᱤᱛᱩᱫ ᱫᱚ 12 ᱴᱟᱠᱟ ᱦᱚᱯᱚᱱ, ᱟᱫᱚ ᱩᱱᱤ ᱫᱚ 6 ᱴᱟᱠᱟ ᱦᱚᱯᱚᱱ, ᱵᱩᱡᱽ ᱫᱟᱢ? ᱦᱮᱸ, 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 ᱦᱟᱯᱚᱜᱼᱟ᱾ ᱦᱮᱸ, ᱟᱨ ᱡᱚᱲ ᱠᱷᱟᱹᱥᱤ ᱢᱩᱲᱤ ᱪᱟᱣᱞᱮ, ᱛᱟᱦᱚᱞᱮ ᱢᱩᱲᱤ ᱢᱟᱱᱮ 40 ᱯᱟᱹᱭ ᱪᱟᱣᱞᱮ ᱨᱮ 20 ᱯᱟᱹᱭ ᱠᱚ ᱧᱟᱢᱟ, ᱵᱩᱡᱽ ᱫᱟᱢ? ᱦᱮᱸ, ᱦᱮᱸ᱾ ᱚᱱᱠᱟ᱾ ᱟᱨ ᱠᱷᱟᱹᱥᱤ ᱫᱚ ᱚᱨᱫᱷᱮᱠ ᱠᱚ ᱧᱟᱢᱮ ᱛᱚ, ᱵᱟᱝ? ᱦᱮᱸ, ᱦᱮᱸ, ᱦᱮᱸ᱾ ᱟᱨᱚ, ᱦᱮᱸ, ᱟᱨᱚ ᱢᱤᱫ ᱫᱷᱟᱣ ᱪᱷᱟᱹᱰᱣᱤ ᱞᱮᱱᱠᱷᱟᱱ ᱩᱱ ᱫᱚ ᱚᱱᱟ ᱡᱟᱦᱟᱸ ᱴᱷᱮᱡ ᱢᱟᱱᱮ ᱯᱳᱭᱞᱳ ᱪᱷᱟᱹᱰᱣᱤ ᱨᱮᱫᱚ, ᱯᱳᱭᱞᱳ ᱡᱟᱦᱟᱸ ᱴᱷᱮᱡ ᱪᱷᱟᱹᱰᱣᱤᱭᱮᱱᱟᱭ, ᱩᱱᱤ ᱪᱷᱟᱹᱰᱣᱤ ᱵᱟᱹᱦᱩ ᱴᱷᱮᱡ ᱡᱩᱫᱤ ᱯᱚᱨᱚᱵᱚᱨᱛᱤ ᱡᱟᱶᱟᱭᱟ, ᱩᱱ ᱫᱚ ᱩᱱᱤ ᱫᱚ ᱢᱟᱱᱮ 20 ᱯᱟᱹᱭ ᱪᱟᱣᱞᱮ ᱠᱚ ᱧᱟᱢᱟ᱾ ᱟᱨᱚ ᱡᱩᱫᱤ ᱪᱷᱟᱹᱰᱣᱤ ᱠᱟᱛᱮ ᱟᱨᱚ ᱠᱳᱱᱳ ᱡᱟᱭᱜᱟᱭ ᱡᱟᱶᱟᱭᱚᱜᱼᱟᱭ, ᱩᱱ ᱫᱚ 6 ᱴᱟᱠᱟ ᱯᱚᱱ ᱫᱚ 3 ᱴᱟᱠᱟᱜᱼᱟ᱾ ᱟᱨ ᱚᱱᱟ 20 ᱯᱟᱹᱭ ᱪᱟᱣᱞᱮ ᱫᱚ 10 ᱯᱟᱹᱭᱚᱜᱼᱟ᱾ ᱟᱨᱚ ᱪᱷᱟᱹᱰᱣᱤ ᱠᱟᱛᱮ ᱟᱨᱚ ᱠᱳᱱᱳ ᱡᱟᱭᱜᱟ ᱨᱮ ᱡᱟᱶᱟᱭᱚᱜᱼᱟᱭ, ᱩᱱ ᱫᱚ ᱚᱱᱟ 10 ᱯᱟᱹᱭ ᱪᱟᱣᱞᱮ ᱫᱚ 5 ᱯᱟᱹᱭᱚᱜᱼᱟ᱾ ᱟᱨ 3 ᱴᱟᱠᱟ ᱯᱚᱭᱥᱟ ᱫᱚ 1.5 ᱴᱟᱠᱟᱜᱼᱟ᱾ ᱟᱨᱚ ᱠᱳᱱᱳ ᱡᱟᱭᱜᱟ ᱨᱮ ᱡᱟᱶᱟᱭᱚᱜᱼᱟᱭ ᱥᱮ, ᱢᱟᱱᱮ ᱯᱟᱸᱪ ᱫᱷᱟᱣ ᱥᱮ ᱪᱷᱚ ᱫᱷᱟᱣ ᱡᱟᱶᱟᱭ ᱞᱮᱱᱠᱷᱟᱱ ᱩᱱᱤ ᱫᱚ ᱟᱫᱚ ᱤᱡᱽᱢᱟᱹᱞ ᱜᱮᱭᱟᱭ᱾ ᱟᱫᱚ ᱩᱱ ᱫᱚ ᱟᱫᱚ ᱯᱚᱱ ᱴᱚᱱ ᱠᱚᱫᱚ ᱩᱱᱤ ᱫᱚ ᱥᱟᱠᱟᱢ ᱵᱤᱸᱰᱟᱹ ᱵᱟᱝ? ᱥᱟᱠᱟᱢ ᱵᱤᱸᱰᱟᱹ ᱫᱚ ᱚᱱᱟ ᱵᱷᱮᱥᱴ ᱞᱮᱱᱰ᱾ ᱥᱚᱨᱠᱟᱨᱟᱜ ᱠᱟᱛᱷᱟ ᱫᱚ ᱵᱷᱮᱥᱴ ᱞᱮᱱᱰ ᱨᱮᱱᱟᱜ᱾ ᱡᱟᱦᱟᱸᱭ ᱜᱮ ᱫᱚᱠᱷᱚᱞ ᱫᱟᱲᱮᱭᱟᱜᱼᱟ᱾ ᱟᱪᱪᱷᱟ, ᱟᱪᱪᱷᱟ, ᱟᱪᱪᱷᱟ᱾ ᱛᱟᱦᱞᱮ ᱫᱚ ᱵᱚᱲᱚ ᱢᱩᱥᱠᱤᱞ ᱠᱟᱱ ᱜᱮᱭᱟ ᱚᱱᱟ᱾ ᱵᱟᱝ, ᱟᱫᱚᱧ ᱧᱮᱞ ᱟᱠᱟᱫᱟ ᱱᱚᱛᱮ ᱵᱟᱵᱟ ᱫᱚ ᱫᱚᱢᱮ ᱵᱤᱪᱟᱹᱨᱚᱠᱮ ᱛᱟᱦᱮᱸ ᱞᱮᱱᱟ ᱛᱚ, ᱫᱟᱫᱩ ᱵᱟᱵᱟ᱾ ᱟᱪᱪᱷᱟ, ᱟᱪᱪᱷᱟ, ᱟᱪᱪᱷᱟ᱾ ᱟᱫᱚ ᱩᱱᱠᱩ ᱫᱚ ᱯᱟᱸᱪ ᱪᱷᱚ ᱵᱟᱨ ᱵᱮᱞᱟ ᱫᱚ ᱟᱫᱚ ᱠᱚ ᱵᱮᱥ ᱞᱮᱱ ᱜᱮ ᱟᱫᱚ᱾ ᱵᱮᱥ᱾ ᱟᱨ ᱡᱟᱦᱟᱸᱭ ᱜᱮ ᱵᱮᱵᱚᱦᱟᱨ ᱫᱟᱲᱮᱭᱟᱜᱼᱟ ᱚᱱᱟ ᱫᱚ ᱪᱮᱫ? ᱦᱮᱸ, ᱟᱫᱚ ᱚᱱᱟ ᱯᱩᱠᱷᱨᱤ ᱨᱮᱱᱟᱜ ᱠᱚᱯᱮᱫ ᱫᱟᱜ ᱞᱮᱠᱟ᱾ ᱦᱮᱸ, ᱢᱩᱥᱠᱤᱞ ᱠᱟᱱ ᱜᱮᱭᱟ ᱛᱟᱦᱞᱮ᱾ ᱢᱩᱥᱠᱤᱞ ᱠᱟᱱ ᱜᱮᱭᱟ᱾ ᱟᱪᱪᱷᱟ, ᱴᱤᱠᱟᱹᱨᱟᱢ ᱫᱟ, ᱢᱮᱱᱫᱟᱹᱧ ᱟᱢ ᱴᱷᱮᱱ ᱢᱤᱫ ᱫᱤᱱᱤᱧ ᱪᱟᱞᱟᱜᱼᱟ, ᱢᱟᱱᱮ ᱚᱱᱟ ᱜᱮᱥ ᱠᱚᱨᱮ ᱨᱟᱱ ᱵᱮᱯᱟᱨ ᱤᱫᱤ ᱠᱟᱛᱮ ᱠᱟᱹᱴᱤᱡ ᱤᱧ ᱜᱚᱞᱯᱚᱭᱟ ᱟᱨᱚ ᱫᱩᱲᱩᱵ ᱯᱟᱱᱛᱮ ᱠᱟᱛᱮ᱾ ᱦᱮᱸ ᱛᱚ, ᱨᱳᱵᱵᱟᱨ ᱦᱤᱡᱩᱜ ᱢᱮ, ᱮᱱ ᱦᱤᱞᱳᱜ ᱫᱚ 100 ᱴᱟᱠᱟ ᱛᱮᱢ ᱧᱟᱢᱟ ᱚᱱᱟ ᱵᱚᱛᱚᱞ ᱫᱚ᱾ ᱟᱪᱪᱷᱟ᱾ ᱵᱩᱡᱽ ᱫᱟᱢ? ᱟᱪᱪᱷᱟ᱾ ᱟᱨ ᱮᱴᱟᱜ ᱫᱤᱱᱮᱢ ᱦᱮᱡ ᱞᱮᱱᱠᱷᱟᱱ ᱫᱚ, ᱦᱮᱸ, ᱮᱴᱟᱜ ᱫᱤᱱᱮᱢ ᱦᱮᱡ ᱞᱮᱱᱠᱷᱟᱱ ᱫᱚ 200 ᱱᱤᱪᱮ ᱵᱟᱠᱚ ᱮᱢᱚᱜᱼᱟ ᱟᱞᱮᱨᱮᱱ ᱠᱚᱢᱤᱴᱤ ᱯᱟᱨᱴᱤ ᱠᱚ᱾ ᱚ, ᱟᱪᱪᱷᱟ, ᱟᱪᱪᱷᱟ᱾ ᱛᱟᱦᱞᱮ ᱥᱟᱢᱱᱮ ᱨᱚᱵᱤᱵᱟᱨ ᱜᱤᱧ ᱪᱟᱞᱟᱜᱼᱟ᱾ ᱦᱮᱸ, ᱟᱫᱚ ᱨᱚᱵᱤᱵᱟᱨ ᱦᱤᱞᱳᱜ ᱟᱨᱚ, ᱮᱱ ᱦᱤᱞᱳᱜ ᱟᱨᱚ ᱦᱟᱱᱟ ᱫᱩᱢᱠᱟᱹ ᱠᱷᱚᱡ ᱠᱚ ᱦᱤᱡᱩᱜ ᱠᱟᱱᱟ, ᱠᱷᱟᱛᱲᱟ ᱠᱷᱚᱡ ᱠᱚ ᱦᱤᱡᱩᱜ ᱠᱟᱱᱟ, ᱵᱚᱨᱫᱷᱚᱢᱟᱱ ᱠᱷᱚᱡ ᱠᱚ ᱦᱤᱡᱩᱜ ᱠᱟᱱᱟ, ᱟᱹᱰᱤ ᱥᱮᱫ ᱠᱚ ᱦᱤᱡᱩᱜ ᱠᱟᱱᱟ ᱠᱚ᱾ ᱦᱮᱸ, ᱦᱮᱸ, ᱯᱷᱳᱱ ᱫᱩᱧ ᱟᱸᱡᱚᱢ ᱠᱟᱫᱟ, ᱩᱱᱠᱩ ᱠᱚᱣᱟᱜ ᱜᱟᱞᱢᱟᱨᱟᱣ ᱤᱧ ᱟᱸᱡᱚᱢ ᱠᱟᱫ ᱛᱟᱯᱮᱭᱟ, ᱩᱱᱠᱩ ᱨᱚᱵᱤᱵᱟᱨ ᱦᱤᱞᱳᱜ ᱠᱚ ᱦᱤᱡᱩᱜᱼᱟ, ᱚᱱᱟᱧ ᱟᱸᱡᱚᱢ ᱠᱟᱫᱟ᱾ ᱤᱧ ᱢᱟ ᱤᱭᱩᱴᱤᱭᱩᱵ ᱫᱚᱢᱮᱧ ᱧᱮᱞ ᱛᱟᱢ ᱜᱮᱭᱟ, ᱧᱮᱞ ᱫᱚ, ᱵᱩᱡᱽ ᱫᱟᱢ᱾ ᱟᱨ ᱱᱚᱛᱮ ᱦᱟᱱᱟ ᱠᱳᱴᱥᱤᱞᱟᱹ ᱥᱮᱫ ᱠᱷᱚᱡ ᱠᱚ ᱦᱤᱡᱩᱜᱼᱟ, ᱩᱱᱠᱩ ᱥᱚᱱᱤᱵᱟᱨ ᱦᱟᱸᱜ ᱠᱚ ᱦᱮᱡ ᱛᱟᱦᱮᱱᱟ, ᱵᱩᱡᱽ ᱫᱟᱢ᱾ ᱦᱮᱸ, ᱥᱚᱱᱤᱵᱟᱨ, ᱦᱮᱸ, ᱠᱳᱴᱥᱤᱞᱟᱹ ᱠᱷᱚᱱ ᱢᱤᱫ ᱫᱤᱱᱮ ᱯᱷᱳᱱ ᱞᱮᱫᱟ ᱛᱚ, ᱤᱧ ᱟᱸᱡᱚᱢ ᱠᱟᱫ ᱛᱟᱵᱮᱱᱟ ᱚᱱᱟ ᱜᱟᱞᱢᱟᱨᱟᱣ᱾ ᱟᱫᱚ ᱡᱚᱛᱚ ᱨᱩᱜᱤᱭᱟᱜ ᱜᱤᱧ ᱟᱲᱟᱜ ᱤᱫᱤᱭᱮᱫᱟ, ᱠᱟᱨᱚᱱ ᱨᱩᱜᱤ ᱛᱮ ᱨᱩᱜᱤ ᱥᱟᱹᱨᱤ ᱫᱷᱚᱨᱚᱢᱤᱧ ᱯᱟᱥᱱᱟᱣ ᱦᱚᱪᱚᱭᱮᱫ ᱠᱚᱣᱟ, ᱵᱩᱡᱽ ᱫᱟᱢ᱾ ᱦᱮᱸ, ᱴᱷᱤᱠ, ᱴᱷᱤᱠ᱾ ᱟᱨ ᱴᱤᱠᱟᱹᱨᱟᱢ ᱫᱟ᱾ ᱦᱮᱸ᱾ ᱢᱮᱱᱫᱟᱹᱧ ᱢᱟᱹᱡᱷᱤ ᱯᱟᱨᱜᱟᱱᱟ ᱢᱚᱦᱚᱞ ᱨᱮᱱ ᱵᱤᱱᱯᱩᱨ ᱨᱮᱱ ᱪᱤᱞᱤ ᱯᱤᱲ ᱜᱚᱰᱮᱛ ᱥᱮ ᱪᱤᱞᱤ, ᱩᱱᱤ ᱫᱚ ᱚᱱᱠᱟᱭ ᱨᱚᱲᱮᱫ ᱫᱚ, ᱩᱱᱤᱭᱟᱜ ᱫᱚ ᱪᱮᱫ ᱯᱮ ᱜᱚᱴᱟᱭᱮᱫᱟ? ᱩᱱᱤ ᱫᱚ ᱟᱫᱚ ᱩᱱᱤ ᱢᱮᱛᱟ ᱠᱚ ᱠᱟᱱᱟ, "ᱥᱟᱢᱴᱟᱣ ᱯᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱮ ᱟᱹᱠᱷᱨᱤᱧᱮᱫ ᱫᱚ᱾" ᱟᱪᱪᱷᱟ, ᱦᱮᱸ ᱛᱚ᱾ ᱦᱮᱸ? ᱟᱨ ᱵᱟᱝᱠᱷᱟᱱ ᱡᱩᱫᱤ, ᱦᱮᱸ, ᱛᱟᱦᱞᱮ ᱩᱱᱤ ᱫᱚ ᱛᱟᱦᱞᱮ ᱱᱤᱥᱪᱚᱭ ᱟᱯᱮ ᱪᱮᱛᱟᱱ ᱠᱷᱚᱱ ᱯᱮ ᱥᱤᱠᱷᱟᱹᱣ ᱠᱟᱫᱟ᱾ ᱟᱫᱚ ᱟᱹᱰᱤ ᱦᱚᱲ ᱠᱚ ᱯᱷᱳᱱ ᱵᱟᱲᱟ ᱟᱠᱟᱫᱤᱧᱟ, ᱢᱮᱱᱫᱟ, "ᱩᱱᱤ ᱫᱚ ᱯᱟᱜᱚᱞ ᱧᱚᱜ ᱠᱟᱫᱟ, ᱯᱟᱜᱚᱞ ᱫᱚ ᱪᱮᱫᱟᱜ ᱯᱚᱫ ᱨᱮᱯᱮ ᱫᱚᱦᱚ ᱠᱟᱫᱮᱭᱟ?" ᱦᱮᱸ? ᱦᱮᱸ, ᱯᱟᱜᱚᱞ ᱠᱚᱫᱚ ᱪᱮᱫᱟᱜ ᱯᱮ ᱫᱚᱦᱚ ᱠᱟᱫᱮᱭᱟ? ᱦᱮᱸ? ᱮᱨᱯᱚᱨ ᱡᱩᱫᱤ ᱵᱷᱟᱨᱚᱛ ᱡᱟᱠᱟᱛ ᱢᱟᱹᱡᱷᱤ ᱢᱟᱰᱣᱟ ᱫᱚ, ᱢᱟᱹᱡᱷᱤ ᱯᱟᱨᱜᱟᱱᱟ ᱢᱚᱦᱚᱞ ᱫᱚ ᱥᱟᱱᱛᱟᱲᱟᱜ ᱥᱚᱝᱜᱚᱴᱷᱚᱱ ᱠᱟᱱ ᱛᱟᱵᱚᱱᱟ᱾ ᱛᱟᱦᱞᱮ ᱡᱩᱫᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱥᱟᱨᱱᱟ ᱯᱮ ᱯᱟᱥᱱᱟᱣᱟ, ᱛᱟᱦᱞᱮ ᱛᱚ ᱵᱩᱡᱩᱜ ᱠᱟᱱᱟ ᱟᱯᱮ ᱫᱚ ᱱᱚᱣᱟ ᱫᱚ ᱥᱟᱱᱛᱟᱲᱟᱜ ᱥᱚᱝᱜᱚᱴᱷᱚᱱ ᱫᱚ ᱵᱟᱝ ᱠᱟᱱᱟ, ᱟᱹᱫᱤᱵᱟᱹᱥᱤᱭᱟᱜ ᱠᱟᱱᱟ᱾ ᱦᱮᱸ, ᱦᱮᱸ, ᱦᱮᱸ᱾ ᱟᱫᱚ ᱤᱧ ᱚᱞ, ᱚᱱᱟ ᱦᱚᱸᱧ ᱟᱲᱟᱜ ᱠᱟᱫᱟ, ᱧᱮᱞ ᱢᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱟᱹᱯᱩᱫ ᱯᱮ ᱟᱨ ᱵᱟᱝᱠᱷᱟᱱ ᱱᱩᱭ ᱥᱩᱥᱤᱞ ᱢᱩᱨᱢᱩ ᱵᱩᱡᱷᱟᱹᱣ ᱯᱮ, ᱥᱟᱹᱨᱤ ᱫᱷᱚᱨᱚᱢ ᱨᱮ ᱟᱹᱜᱩᱭᱮ ᱯᱮ᱾ ᱦᱮᱸ᱾ ᱟᱨ ᱮᱱᱦᱤᱞᱳᱜ ᱜᱟᱞᱢᱟᱨᱟᱣ ᱤᱧ ᱟᱸᱡᱚᱢ ᱮᱫᱟ, ᱩᱱᱤ ᱠᱷᱟᱹᱞᱤ ᱢᱮᱛᱟᱢ ᱠᱟᱱᱟ, ᱢᱮᱱᱫᱟ, "ᱢᱤᱫ ᱴᱷᱮᱱ ᱜᱮᱢ ᱵᱷᱩᱞ ᱮᱫᱟ, ᱢᱤᱫ ᱴᱷᱮᱱ ᱜᱮᱢ ᱵᱷᱩᱞ ᱮᱫᱟ᱾" ᱟᱫᱚ ᱚᱠᱟ ᱴᱷᱮᱱᱮᱢ ᱵᱷᱩᱞ ᱮᱫᱟ, ᱚᱱᱟ ᱫᱚ ᱵᱟᱭ ᱞᱟᱹᱭᱟᱫ ᱢᱮ ᱫᱚ᱾ ᱵᱟᱭ ᱞᱟᱹᱭ ᱫᱟᱲᱮᱭᱟᱹᱧ ᱠᱟᱱᱟ ᱛᱚ, ᱚᱱᱮ ᱛᱚ ᱠᱟᱸᱠ ᱠᱚᱠᱚᱜ ᱠᱟᱱᱟ, ᱢᱮᱱᱫᱟ, "ᱵᱳᱭᱤᱧ ᱯᱟᱲᱦᱟᱣ ᱞᱮᱜᱮ᱾" ᱟᱫᱚᱧ ᱢᱮᱱᱫᱟ, "ᱵᱳᱭᱮᱢ ᱯᱟᱲᱦᱟᱣ?" ᱦᱮᱸ᱾ ᱟᱫᱚᱧ ᱢᱮᱛᱟᱭ ᱠᱟᱱᱟ, "ᱵᱳᱭᱮᱢ ᱯᱟᱲᱦᱟᱣ ᱠᱷᱟᱡ ᱫᱚ ᱛᱟᱦᱞᱮ ᱯᱚᱱᱰᱤᱛ ᱨᱚᱜᱷᱩᱱᱟᱛᱷ ᱢᱩᱨᱢᱩ ᱥᱚᱥᱟᱱ ᱠᱷᱚᱡ ᱛᱟᱲᱟᱣ ᱟᱹᱜᱩᱭᱮᱢ᱾" ᱦᱮᱸ, ᱦᱮᱸ, ᱦᱮᱸ᱾ ᱩᱱᱠᱩ ᱦᱚᱸ ᱩᱱᱤ ᱟᱹᱰᱤ ᱟᱡᱚᱵ ᱠᱟᱛᱷᱟᱭ ᱞᱟᱹᱭᱫᱟ᱾ ᱩᱱᱤ ᱫᱚ ᱥᱮᱨᱚᱠᱚᱢ ᱚᱵᱚᱥᱥᱳᱭ ᱫᱚᱨᱠᱟᱨᱚᱜ ᱠᱟᱱᱟ ᱟᱨᱠᱤ᱾ ᱚᱱᱠᱟ ᱫᱚ ᱥᱟᱞᱟ ᱮᱸᱜᱟᱛᱮ ᱚᱞᱪᱤᱠᱤ ᱥᱮᱬᱟ ᱢᱟᱱᱮ ᱟᱢ ᱫᱚ ᱥᱟᱨᱱᱟ ᱫᱷᱚᱨᱚᱢ, ᱱᱚᱣᱟ ᱫᱚ ᱚᱠᱟ ᱨᱮᱱᱟᱜ ᱠᱟᱛᱷᱟᱭ ᱨᱚᱲ ᱮᱫᱟ ᱩᱱᱤ ᱫᱚ? ᱚᱱᱟ ᱫᱚ ᱢᱟᱲᱟᱝ ᱦᱚᱸ ᱤᱧ ᱫᱚ ᱚᱱᱠᱟ ᱠᱚ ᱮᱠᱞᱟ ᱟᱠᱟᱫᱤᱧᱟ, ᱯᱷᱮᱥᱵᱩᱠ ᱨᱮ ᱤᱧ ᱜᱮ ᱮᱠᱞᱟ ᱜᱤᱧ ᱚᱞᱮᱫ ᱛᱟᱦᱮᱱᱟ, ᱩᱱ ᱦᱚᱸ ᱫᱚᱢᱮ ᱠᱚ ᱱᱚᱝᱠᱟ ᱠᱚ ᱢᱟᱱᱮ ᱮᱠᱞᱟᱧ ᱠᱟᱱ ᱛᱟᱦᱮᱱᱟ᱾ ᱟᱫᱚ ᱱᱮᱛᱟᱨ ᱫᱚᱵᱚᱱ ᱰᱷᱮᱨ ᱮᱱᱛᱮ, ᱦᱮᱸ᱾ ᱦᱮᱸ᱾ ᱟᱨ ᱱᱩᱭ ᱢᱚᱛᱚ ᱫᱚ ᱵᱟᱝ, ᱱᱩᱭ ᱢᱟ ᱱᱤᱛᱚᱜ ᱯᱚᱨᱤᱥᱠᱟᱨ ᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱮ ᱞᱟᱹᱭ ᱠᱮᱫᱟ, ᱠᱤᱱᱛᱩ ᱩᱱᱠᱩ ᱱᱚᱝᱠᱟ ᱤᱧ ᱠᱚ ᱟᱠᱨᱚᱢᱚᱱᱤᱧ ᱠᱟᱱ ᱛᱟᱦᱮᱱᱟ ᱩᱱ ᱥᱚᱢᱚᱭ, ᱦᱮᱸ᱾ ᱦᱮᱸ᱾ ᱟᱫᱚ ᱩᱱ ᱫᱚ ᱯᱷᱮᱥᱵᱩᱠ ᱨᱮᱫᱚ ᱤᱧ ᱜᱮ ᱫᱚᱢᱮᱧ ᱚᱞᱮᱫ ᱛᱟᱦᱮᱱᱟ, ᱩᱱ ᱫᱚ ᱚᱞᱚᱜ ᱩᱱᱟᱹᱜ ᱵᱟᱝ ᱠᱚ ᱛᱟᱦᱮᱸ ᱞᱮᱱᱟ, ᱱᱤᱛᱚᱜ ᱫᱚ ᱟᱹᱰᱤ ᱵᱚᱱ ᱥᱟᱸᱜᱮᱭᱮᱱᱟ ᱱᱤᱛᱚᱜ, ᱦᱳᱭ ᱥᱮ᱾ ᱦᱮᱸ᱾ ᱟᱨ ᱱᱩᱜᱼᱩ ᱱᱩᱠᱩ ᱥᱮᱸᱜᱮᱞ ᱚᱵᱷᱤᱡᱟᱱ ᱫᱚ 2011 ᱥᱟᱞ ᱨᱮ ᱟᱞᱮ ᱥᱟᱹᱨᱤ ᱫᱷᱚᱨᱚᱢ ᱨᱟᱱ ᱟᱹᱠᱷᱨᱤᱧ ᱞᱮ ᱪᱟᱞᱟᱣ ᱞᱮᱱᱟ ᱵᱚᱞᱚᱨᱟᱢᱯᱩᱨ ᱨᱮ, ᱚᱸᱰᱮ ᱠᱚ ᱞᱟᱜᱟ ᱠᱮᱫ ᱞᱮᱭᱟ, ᱵᱩᱡᱽ ᱫᱟᱢ? ᱚ, ᱚᱸᱰᱮ ᱵᱟᱝ ᱠᱚ ᱟᱹᱠᱷᱨᱤᱧ ᱦᱚᱪᱚᱣᱟᱜ ᱯᱮᱭᱟ? ᱦᱮᱸ, ᱜᱤᱫᱽᱨᱟᱹ ᱯᱤᱫᱽᱨᱟᱹ ᱠᱚ ᱞᱟᱜᱟ ᱠᱮᱫ ᱞᱮᱭᱟ᱾ ᱦᱳᱭ ᱥᱮ᱾ ᱟᱫᱚᱧ ᱢᱮᱛᱟ ᱠᱚ ᱠᱟᱱᱟ, ᱛᱟᱦᱞᱮ ᱱᱩᱠᱩ ᱢᱩᱥᱞᱟᱹ ᱵᱚᱭᱦᱟ ᱠᱚᱦᱚᱸ ᱛᱚ ᱢᱟᱨᱟᱝ ᱢᱟᱨᱟᱝ ᱫᱟᱲᱤ ᱫᱚᱦᱚ ᱠᱟᱛᱮᱫ, ᱤᱭᱟᱹ ᱠᱚ ᱦᱚᱨᱚᱜ ᱠᱟᱛᱮᱫ ᱡᱩᱛᱟᱹ ᱠᱚ ᱟᱹᱠᱷᱨᱤᱧ ᱫᱟ, ᱰᱟᱝᱨᱤ ᱢᱮᱨᱚᱢ ᱠᱚ, ᱱᱩᱠᱩ ᱫᱚ ᱵᱟᱯᱮ ᱨᱚᱜᱚᱲᱟ ᱵᱟᱲᱟ ᱠᱟᱱᱟ? ᱢᱮᱱᱫᱟ, ᱩᱱᱟᱹᱜ ᱫᱚ ᱟᱞᱚᱢ ᱵᱩᱡᱷᱟᱹᱣ ᱞᱮᱭᱟ, ᱟᱢ ᱫᱚ ᱥᱟᱱᱛᱟᱲᱮᱢ ᱵᱟᱹᱲᱤᱡ ᱮᱫ ᱠᱚᱣᱟ, ᱥᱟᱨᱱᱟ ᱫᱷᱚᱨᱚᱢ ᱠᱟᱱᱟ ᱥᱟᱱᱛᱟᱲᱟᱜ ᱫᱚ, ᱚᱱᱠᱟ ᱠᱚ ᱢᱤᱛᱟᱹᱧ ᱠᱟᱱᱟ᱾ ᱟᱫᱚᱧ ᱢᱮᱛᱟᱭ ᱠᱟᱱᱟ, ᱛᱟᱦᱞᱮ ᱱᱚᱣᱟ ᱠᱚᱨᱮ ᱛᱚ ᱥᱟᱱᱛᱟᱲ ᱫᱚᱢᱮ ᱠᱚ ᱠᱷᱨᱤᱥᱪᱟᱱ ᱠᱟᱱᱟ, ᱱᱩᱠᱩ ᱠᱚᱫᱚ ᱯᱮ ᱜᱩᱛᱩ ᱵᱟᱲᱟᱭᱮᱫ ᱠᱚᱣᱟ ᱥᱮ? ᱢᱮᱱᱫᱟ, ᱩᱱᱟᱹᱜ ᱟᱞᱚᱢ ᱵᱩᱡᱷᱟᱹᱣ ᱵᱟᱲᱟᱭ ᱞᱮᱠᱷᱟᱱ ᱫᱟᱞ ᱢᱮᱭᱟᱞᱮ᱾ ᱚ, ᱚᱱᱠᱟ ᱠᱚ ᱢᱮᱱᱫᱟ? ᱦᱮᱸ ᱛᱚ ᱵᱟᱠᱷᱟᱡ, ᱟᱫᱚ ᱩᱱ ᱥᱚᱢᱚᱭ ᱚᱱᱮ ᱤᱭᱟᱹ ᱢᱳᱵᱟᱭᱤᱞ ᱠᱚ ᱵᱟᱝ ᱛᱟᱦᱮᱸ ᱞᱮᱱ ᱠᱷᱟᱱ ᱟᱲᱟᱜ ᱠᱮᱠᱚᱣᱟ ᱦᱩᱛᱤ᱾ ᱱᱚᱜᱼᱚᱭ ᱡᱮᱢᱚᱱ ᱱᱤᱛᱚᱜ ᱫᱚ, ᱟᱫᱚ ᱚᱱᱟᱛᱮ ᱤᱧ ᱦᱚᱸ ᱨᱟᱹᱥᱠᱟᱹᱧ ᱵᱩᱡᱟ, ᱡᱟᱠ ᱩᱱᱠᱩ ᱢᱟᱹᱡᱷᱤ ᱵᱚᱫᱚᱞ ᱯᱟᱹᱭᱠᱟᱹᱨ ᱫᱚ ᱱᱤᱭᱟᱹ ᱵᱟᱨ ᱫᱚ ᱵᱚᱨᱚ ᱯᱟᱛᱟ ᱠᱷᱚᱡ ᱠᱚ ᱞᱟᱜᱟ ᱦᱚᱪᱚ ᱟᱠᱟᱱᱟ᱾ ᱟᱨ ᱤᱧ ᱫᱚ ᱥᱚᱛ ᱵᱚᱫᱚᱞᱚᱜ ᱠᱟᱱᱟ᱾ ᱦᱮᱸ᱾ ᱦᱮᱸ᱾ ᱟᱫᱚ ᱦᱚᱸᱜᱼᱚ ᱱᱚᱝᱠᱟ ᱱᱩᱠᱩ ᱫᱚ ᱦᱩᱭᱩᱜ ᱠᱟᱱᱟ ᱠᱚ, ᱢᱟᱱᱮ ᱞᱚᱞᱚ ᱦᱟᱛᱟᱝ ᱠᱚ, ᱥᱮᱸᱜᱮᱞ ᱢᱟᱱᱮ ᱜᱮᱛᱚ ᱞᱚᱞᱚ ᱦᱟᱛᱟᱝ᱾ ᱞᱚᱞᱚ, ᱦᱮᱸ, ᱥᱮᱸᱜᱮᱞ ᱢᱟᱱᱮ ᱛᱚ ᱞᱚᱞᱚ ᱟᱨᱠᱤ᱾ ᱦᱮᱸ᱾ ᱟᱫᱚ ᱚᱱᱟ ᱥᱮᱸᱜᱮᱞ ᱛᱮ ᱟᱠᱚ ᱠᱚ ᱞᱚᱜ ᱠᱟᱱᱟ ᱱᱮᱛᱟᱨ ᱫᱚ᱾ ᱦᱮᱸ᱾ ᱥᱮᱥ ᱠᱟᱨᱮ ᱞᱚ ᱛᱚᱨᱚᱡᱚᱜᱼᱟ ᱠᱚ ᱡᱚᱛᱚ, ᱥᱮᱥ ᱠᱟᱨᱮ ᱠᱚ ᱞᱚ ᱛᱚᱨᱚᱡᱚᱜᱼᱟ᱾ ᱦᱮᱸ, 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 ᱦᱮᱸ᱾ ᱵᱟᱝ, ᱟᱵᱚ ᱫᱚᱵᱚ ᱡᱤᱛᱠᱟᱹᱨᱚᱜ ᱜᱮᱭᱟ ᱢᱟᱥᱮ ᱦᱟᱸᱜ ᱠᱟᱹᱴᱤᱡ ᱥᱚᱢᱚᱭ᱾ ᱦᱮᱸ, ᱚᱱᱟ ᱜᱮᱛᱚ, ᱦᱮᱸ᱾ ᱟᱫᱚ ᱱᱤᱛᱚᱜ ᱫᱚ ᱦᱟᱸᱜ ᱡᱚᱛᱚ ᱦᱚᱲ ᱠᱚ ᱞᱟᱦᱟ ᱦᱤᱡᱩᱜ ᱠᱟᱱᱟ ᱠᱚ ᱡᱚᱛᱚ ᱥᱮᱱᱟᱜ᱾ ᱛᱚ ᱚᱱᱟ ᱠᱷᱟᱛᱲᱟ ᱨᱮᱱᱟᱜ ᱵᱟᱹᱧ ᱟᱲᱟᱜ ᱫᱟᱲᱮ ᱠᱟᱫᱟ, ᱢᱟᱱᱮ ᱨᱮᱠᱚᱨᱰᱮᱫ ᱛᱟᱦᱮᱱᱤᱧ, ᱟᱨ ᱪᱤᱠᱟᱹ ᱪᱚᱝ ᱵᱟᱝ ᱨᱮᱠᱚᱨᱰ ᱞᱮᱱᱟ᱾ ᱩᱱᱠᱩ ᱦᱚᱸᱠᱚ ᱦᱤᱡᱩᱜᱼᱟ ᱦᱟᱸᱜ ᱮᱱ ᱦᱤᱞᱳᱜ ᱯᱟᱸᱪ-ᱪᱷᱚ ᱡᱚᱱ ᱦᱟᱸᱜ᱾ ᱦᱮᱸ᱾ ᱟᱪᱪᱷᱟ, ᱟᱪᱪᱷᱟ᱾ ᱟᱫᱚ ᱱᱤᱛᱚᱜ ᱠᱚ ᱢᱮᱱᱫᱟ ᱡᱟᱦᱟᱸᱴᱟᱜ ᱥᱚᱝᱜᱚᱴᱷᱚᱱ ᱜᱮ ᱪᱟᱞᱟᱣ ᱠᱚᱨᱛᱮ ᱜᱮᱞᱮ ᱛᱚ ᱠᱷᱚᱨᱪᱟ ᱛᱚ ᱞᱟᱜᱟᱜ ᱠᱟᱱ ᱜᱮᱭᱟ᱾ ᱦᱮᱸ᱾ ᱦᱮᱸ, ᱦᱮᱸ, ᱦᱮᱸ᱾ ᱟᱫᱚ ᱢᱮᱱᱫᱟ ᱱᱚᱣᱟ ᱫᱚ ᱦᱚᱲ ᱥᱮᱵᱟ ᱦᱚᱸ ᱦᱩᱭᱱᱟ ᱟᱨ ᱥᱟᱱᱛᱟᱲ ᱡᱟᱹᱛᱤᱭᱟᱜ ᱫᱷᱚᱨᱚᱢ ᱯᱨᱚᱪᱟᱨ ᱦᱚᱸ ᱦᱩᱭᱱᱟ, ᱥᱟᱢᱟᱡᱤᱠ ᱳᱭᱠᱠᱚ ᱦᱚᱸ ᱦᱩᱭᱱᱟ᱾ ᱦᱮᱸ᱾ ᱟᱪᱪᱷᱟ᱾ ᱤᱧ ᱦᱚᱸ ᱟᱹᱰᱤ ᱴᱷᱚᱠ ᱴᱷᱚᱠ ᱛᱮ ᱱᱚᱣᱟ ᱫᱚ ᱥᱤᱥᱴᱮᱢ ᱤᱧ ᱚᱰᱚᱠ ᱠᱟᱫᱟ ᱥᱮ᱾ ᱦᱮᱸ᱾ ᱦᱮᱸ, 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 ᱦᱮᱸ᱾ ᱟᱨ ᱛᱚᱵᱮ ᱵᱟᱝ, ᱱᱚᱣᱟ ᱠᱚ ᱮᱠᱫᱚᱢ ᱟᱹᱰᱤ ᱡᱷᱟᱹᱞᱮᱢ ᱯᱟᱥᱱᱟᱣ ᱠᱟᱫᱟ, ᱱᱚᱣᱟ ᱟᱹᱰᱤ, ᱪᱮᱫ ᱤᱧ ᱢᱮᱱᱟ, ᱢᱟᱱᱮ ᱴᱷᱟᱹᱣᱠᱟᱹ ᱨᱮᱱᱟᱜ ᱵᱮᱯᱟᱨ ᱠᱟᱱ ᱜᱮᱭᱟ, ᱜᱚᱴᱟ ᱟᱥᱟᱢ, ᱱᱮᱯᱟᱞ ᱠᱚᱨᱮ ᱫᱷᱟᱹᱵᱤᱡ ᱯᱟᱥᱱᱟᱣ ᱠᱟᱫᱟ, ᱢᱟᱱᱮ, ᱦᱮᱸ, ᱱᱤᱛᱚᱜ ᱫᱚ ᱜᱚᱴᱟ ᱦᱟᱱᱮ ᱯᱮᱨᱤᱥ ᱠᱚ, ᱫᱩᱵᱟᱭ ᱠᱚ, ᱱᱤᱛᱚᱜ ᱟᱢᱮᱨᱤᱠᱟ, ᱜᱚᱴᱟ ᱱᱤᱛᱚᱜ, ᱢᱟᱱᱮ, ᱟᱫᱚ ᱡᱚᱛᱚ ᱫᱚ ᱚᱱᱛᱮᱱᱟᱜ ᱪᱮᱫ ᱞᱮᱠᱟ ᱦᱳᱣᱟᱴᱥᱮᱯ ᱛᱮᱞᱮ ᱜᱟᱞᱢᱟᱨᱟᱣ ᱠᱟᱱᱟ ᱛᱚ, ᱚᱱᱟ ᱦᱳᱣᱟᱴᱥᱮᱯ ᱫᱚ ᱵᱟᱝ ᱨᱮᱠᱚᱨᱰᱚᱜ ᱠᱟᱱ ᱛᱟᱠᱚᱣᱟ, ᱵᱩᱡᱽ ᱫᱟᱢ? ᱦᱮᱸ᱾ ᱟᱫᱚ ᱵᱟᱠᱷᱟᱡ ᱫᱚ ᱩᱱᱠᱩ ᱵᱟᱦᱨᱮ ᱫᱤᱥᱚᱢ ᱨᱮᱱ ᱡᱮ ᱢᱚᱴᱟᱢᱩᱴᱤ ᱱᱤᱛᱚᱜ ᱯᱟᱸᱪ ᱪᱷᱚᱴᱤ ᱫᱤᱥᱚᱢ ᱨᱮᱱ, ᱵᱷᱟᱨᱚᱛ ᱵᱟᱦᱨᱮ ᱯᱟᱸᱪ ᱪᱷᱚᱴᱤ ᱫᱤᱥᱚᱢ ᱨᱮᱱ ᱤᱧ ᱛᱩᱞᱩᱡ ᱠᱚ ᱜᱟᱞᱢᱟᱨᱟᱣ ᱠᱟᱱᱟ, ᱠᱤᱱᱛᱩ ᱚᱱᱟ ᱵᱟᱹᱧ ᱨᱮᱠᱚᱨᱰ ᱫᱟᱲᱮᱭᱟᱜ ᱠᱟᱱᱟ᱾ ᱚᱱᱟ ᱫᱚ ᱮᱴᱟᱜ ᱫᱤᱥᱚᱢ ᱛᱚ᱾ ᱢᱮᱱᱫᱟᱹᱧ, ᱦᱮᱸ, ᱫᱩᱵᱟᱭ ᱠᱷᱚᱱ ᱦᱚᱸ ᱢᱤᱫᱴᱮᱡ ᱜᱚᱜᱚ ᱦᱚᱲ ᱢᱤᱫ ᱫᱤᱱᱮ ᱜᱟᱞᱢᱟᱨᱟᱣ ᱛᱟᱦᱮᱱ ᱟᱢ ᱥᱟᱞᱟᱜ, ᱯᱨᱟᱭ ᱜᱮ ᱤᱧ ᱟᱸᱡᱚᱢ ᱵᱟᱲᱟ ᱟᱠᱟᱫ ᱵᱮᱱᱟ᱾ ᱦᱮᱸ, ᱟᱫᱚ ᱚᱱᱠᱟ ᱜᱮ, ᱟᱫᱚ ᱮᱱ ᱦᱤᱞᱳᱜ ᱫᱚ ᱟᱨ ᱢᱤᱫᱴᱮᱡ ᱢᱳᱵᱟᱭᱤᱞ ᱛᱟᱦᱮᱸ ᱞᱮᱱᱟ᱾ ᱟᱫᱚ ᱚᱱᱟ ᱢᱳᱵᱟᱭᱤᱞ ᱵᱟᱹᱲᱤᱡ ᱠᱟᱱ ᱛᱤᱧ ᱦᱚᱛᱮᱡ ᱛᱮ ᱟᱫᱚ ᱱᱤᱛᱚᱜ ᱵᱟᱹᱧ ᱨᱮᱠᱚᱨᱰ ᱫᱟᱲᱮᱭᱟᱜ ᱠᱟᱱᱟ᱾ ᱟᱫᱚ ᱩᱱ ᱥᱚᱢᱚᱭ ᱠᱟᱹᱴᱤᱡ ᱵᱮᱥ ᱛᱟᱦᱮᱸ ᱞᱮᱱ ᱛᱮ ᱩᱱ ᱫᱚᱧ ᱨᱮᱠᱚᱨᱰ ᱞᱮᱫ ᱛᱟᱭᱟ᱾ ᱢᱤᱫᱴᱮᱡ ᱛᱮᱫᱚ ᱞᱤᱧ ᱜᱟᱞᱢᱟᱨᱟᱣ ᱠᱟᱱᱟ ᱦᱳᱣᱟᱴᱥᱮᱯ ᱛᱮ, ᱟᱨ ᱚᱱᱟ ᱫᱚᱧ ᱠᱮᱥᱮᱴ ᱮᱫ ᱛᱟᱦᱮᱱᱟ, ᱵᱩᱡᱽ ᱫᱟᱢ? ᱦᱮᱸ᱾ ᱟᱪᱪᱷᱟ, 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 ᱟᱪᱪᱷᱟ᱾ ᱟᱨ ᱱᱤᱛᱚᱜ ᱫᱚ ᱚᱱᱟᱴᱟᱜ ᱢᱳᱵᱟᱭᱤᱞ ᱵᱟᱹᱲᱤᱡ ᱠᱟᱱ ᱛᱤᱧ ᱦᱚᱛᱮᱡ ᱛᱮ ᱦᱟᱱᱠᱩ ᱵᱟᱦᱨᱮ ᱫᱤᱥᱚᱢ ᱠᱷᱚᱱ ᱠᱚ ᱜᱟᱞᱢᱟᱨᱟᱣ ᱠᱟᱱᱟ, ᱩᱱᱠᱩ ᱫᱚ ᱵᱟᱹᱧ ᱨᱮᱠᱚᱨᱰ ᱫᱟᱲᱮᱭᱟᱠᱚ ᱠᱟᱱᱟ ᱱᱤᱛᱚᱜ᱾ ᱦᱮᱸ, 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 ᱦᱮᱸ᱾ ᱛᱚᱵᱮ ᱡᱟᱠ, ᱱᱤᱛᱚᱜ ᱫᱚ ᱱᱩᱠᱩ ᱢᱚᱬᱮ ᱜᱚᱴᱮᱡ ᱨᱟᱡᱽ ᱠᱚ ᱞᱟᱹᱭ ᱫᱟ ᱥᱮ, ᱦᱮᱸ? ᱦᱮᱸ, ᱦᱮᱸ, ᱦᱮᱸ᱾ ᱟᱵᱚᱣᱟᱜ ᱫᱚ ᱟᱹᱰᱤ ᱡᱟᱭᱜᱟ ᱵᱚᱞᱚ ᱠᱟᱱᱟ᱾ ᱱᱚᱛᱮ ᱪᱤᱱ ᱵᱚᱞᱚ ᱠᱟᱱᱟ, ᱞᱚᱱᱰᱚᱱ ᱵᱚᱞᱚ ᱠᱟᱱᱟ, ᱯᱮᱨᱤᱥ ᱵᱚᱞᱚ ᱠᱟᱱᱟ, ᱫᱩᱵᱟᱭ ᱵᱚᱞᱚ ᱠᱟᱱᱟ, ᱱᱮᱯᱟᱞ ᱵᱚᱞᱚ ᱠᱟᱱᱟ, ᱵᱟᱝᱞᱟᱫᱮᱥ᱾ ᱟᱨ ᱱᱩᱠᱩ ᱫᱚᱠᱚ ᱢᱮᱱᱟ ᱵᱷᱟᱨᱚᱛ ᱨᱮᱱᱟᱜ ᱢᱚᱬᱮ ᱨᱟᱡᱽ, ᱢᱚᱬᱮ ᱨᱟᱡᱚᱜ ᱠᱟᱱᱟ ᱠᱚ᱾ ᱦᱮᱸ, ᱱᱩᱠᱩ ᱯᱮᱞᱠᱟ ᱫᱚ᱾ ᱟᱫᱚ ᱤᱱᱟᱹᱛᱮ ᱟᱫᱚ ᱱᱤᱛᱚᱜ ᱡᱟᱦᱟᱸ, ᱱᱤᱛᱚᱜ ᱫᱚ ᱚᱱᱮ ᱩᱱᱤᱧ ᱚᱞ ᱮᱫᱟ, ᱧᱮᱞ ᱢᱮ, ᱵᱤᱥᱥᱚ ᱥᱟᱹᱨᱤ ᱫᱷᱚᱨᱚᱢ ᱯᱤᱭᱳ ᱵᱩᱰᱷᱤ ᱥᱟᱱᱛᱟᱲ ᱢᱮᱰᱤᱥᱤᱱ ᱦᱩᱞ ᱤᱧ ᱚᱞ ᱮᱫᱟ ᱱᱤᱛᱚᱜ ᱫᱚ᱾ ᱟᱪᱪᱷᱟ, ᱟᱪᱪᱷᱟ, ᱚᱞ ᱫᱟᱢ? ᱦᱮᱸ, ᱧᱮᱞ ᱢᱮ, ᱚᱱᱟ ᱤᱭᱩᱴᱩᱵᱽ ᱠᱚᱨᱮ ᱛᱤᱧ ᱟᱲᱟᱜ ᱫᱟ ᱛᱚ᱾ ᱱᱤᱛᱚᱜ ᱫᱚ ᱚᱱᱟ ᱨᱟᱱ ᱛᱟᱞᱟᱛᱮ ᱵᱤᱥᱥᱚ ᱥᱟᱹᱨᱤ ᱫᱷᱚᱨᱚᱢ ᱥᱟᱱᱛᱟᱲ ᱯᱤᱭᱳ ᱵᱩᱰᱷᱤᱭᱟᱜ ᱥᱟᱱᱛᱟᱲ ᱢᱮᱰᱤᱥᱤᱱ ᱦᱩᱞ᱾ ᱦᱮᱸ᱾ ᱟᱪᱪᱷᱟ, ᱟᱪᱪᱷᱟ᱾ ᱦᱮᱸ, ᱟᱫᱚ ᱚᱱᱟᱛᱮ ᱱᱤᱛᱚᱜ ᱜᱚᱴᱟ ᱜᱤᱧ ᱯᱨᱚᱪᱟᱨᱮᱫ ᱛᱟᱵᱚᱱᱟ ᱡᱮ ᱨᱳᱵᱵᱟᱨ ᱦᱤᱞᱳᱜ ᱫᱚ ᱚᱱᱟ ᱵᱚᱛᱚᱞ ᱫᱚ ᱥᱩᱫᱷᱩ 100 ᱴᱟᱠᱟ ᱛᱮ ᱨᱮᱸᱜᱮᱡ ᱚᱨᱮᱡ ᱦᱚᱲ ᱵᱚᱱ ᱧᱟᱢᱟ ᱱᱚᱰᱮ᱾ ᱟᱪᱪᱷᱟ, ᱟᱪᱪᱷᱟ, ᱟᱪᱪᱷᱟ᱾ ᱛᱟᱦᱞᱮ ᱚᱸᱰᱮ ᱠᱩᱞᱤᱭᱟᱹᱯᱟᱞ ᱦᱟᱴ ᱫᱚ ᱱᱮᱛᱟᱨ ᱵᱟᱢ ᱦᱤᱡᱩᱜ ᱠᱟᱱᱟ? ᱠᱩᱞᱤᱭᱟᱹᱯᱟᱞ ᱦᱟᱴ ᱢᱤᱫ ᱫᱷᱟᱣ ᱦᱟᱴ ᱨᱮ ᱧᱟᱯᱟᱢ ᱞᱟᱝ ᱜᱚᱞᱯᱚ ᱵᱟᱲᱟ ᱠᱮᱫ ᱜᱮᱭᱟ ᱞᱟᱝ᱾ ᱟᱨ ᱟᱞᱚᱢ ᱢᱮᱱᱟ, ᱛᱤᱱᱟᱹᱜ ᱮᱢ ᱫᱟᱬᱟᱱᱟ, ᱱᱚᱛᱮ ᱥᱠᱩᱞ ᱥᱮᱱᱟᱜ ᱦᱚᱸ ᱪᱟᱯ, ᱟᱨ ᱜᱤᱫᱽᱨᱟᱹ ᱠᱚᱦᱚᱸ ᱯᱟᱲᱦᱟᱣ ᱞᱟᱜᱟᱣᱤᱧ ᱠᱟᱱᱟ, ᱟᱨ ᱚᱱᱠᱟ ᱪᱮᱞᱟ ᱵᱟᱹᱧ ᱵᱮᱱᱟᱣ ᱫᱟᱲᱮ ᱟᱠᱟᱫ ᱵᱚᱱᱟ, ᱵᱩᱡᱽ ᱫᱟᱢ? ᱦᱮᱸ, ᱦᱮᱸ᱾ ᱟᱫᱚ ᱱᱤᱛᱚᱜ ᱫᱚᱠᱚ ᱵᱮᱱᱟᱜ ᱠᱟᱱᱟ ᱟᱥᱛᱮ ᱟᱥᱛᱮ, ᱚᱱᱟᱛᱮ ᱟᱫᱚ ᱤᱭᱩᱴᱩᱵᱽ ᱨᱮ ᱡᱟᱦᱟᱱᱟᱜ ᱜᱮ ᱜᱟᱞᱢᱟᱨᱟᱜ ᱠᱟᱱ, ᱯᱷᱳᱱ ᱠᱟᱜ ᱥᱮᱧ ᱟᱲᱟᱜ ᱠᱟᱛᱟ ᱠᱚ ᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱚᱸᱰᱮ ᱠᱷᱚᱱ ᱜᱮ ᱟᱫᱚ ᱜᱚᱴᱟ ᱯᱟᱥᱱᱟᱜ ᱠᱟᱱᱟ᱾ ᱦᱮᱸ, ᱦᱮᱸ, ᱦᱮᱸ᱾ ᱡᱟᱠ, ᱟᱯᱮᱭᱟᱜ ᱜᱚᱲᱚ ᱥᱚᱯᱚᱦᱚᱫ, ᱫᱤᱥᱚᱢ ᱦᱚᱲᱟᱜ ᱜᱚᱲᱚ ᱥᱚᱯᱚᱦᱚᱫ ᱛᱮ, ᱪᱤᱠᱤᱛᱥᱟ ᱞᱮ ᱦᱟᱛᱟᱣ ᱠᱟᱜ ᱛᱮ, ᱚᱱᱟ ᱠᱚᱛᱮ ᱛᱮ ᱱᱤᱛᱚᱜ ᱫᱚ ᱥᱟᱹᱨᱤ ᱫᱷᱚᱨᱚᱢ ᱫᱚ ᱵᱟᱝ ᱮᱲᱮ ᱫᱷᱚᱨᱚᱢᱚᱜ ᱛᱟᱵᱚᱱᱟ, ᱥᱟᱹᱨᱤ ᱫᱷᱚᱨᱚᱢᱚᱜ ᱜᱮᱭᱟ᱾ ᱱᱚᱣᱟ ᱠᱚᱫᱚ ᱜᱚᱲᱚ ᱜᱚᱯᱚᱲᱚ ᱡᱤᱱᱤᱥ ᱠᱟᱱ ᱜᱮᱭᱟ ᱛᱚ᱾ ᱦᱮᱸ, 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 ᱦᱮᱸ᱾ ᱜᱚᱲᱚ ᱜᱚᱯᱚᱲᱚ ᱡᱤᱱᱤᱥ ᱠᱟᱱᱟ, ᱡᱚᱛᱚ ᱦᱚᱲᱟᱜ ᱥᱚᱦᱚᱢᱚᱛ ᱠᱟᱛᱮᱫ ᱜᱮ ᱵᱷᱟᱹᱞᱤᱭᱟ᱾ ᱦᱮᱸ, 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 ᱦᱮᱸ᱾ ᱦᱮᱸ᱾ ᱫᱚᱦᱲᱟ ᱟᱨ ᱠᱟᱹᱴᱤᱡ ᱤᱧ ᱞᱟᱹᱭ ᱞᱮᱜᱮ, ᱦᱮᱸ ᱥᱮ? ᱚᱱᱟ ᱫᱚ ᱤᱧ ᱫᱚ ᱪᱮᱫᱟᱜ ᱚᱱᱟ ᱫᱚ ᱪᱷᱟᱹᱰᱣᱤ ᱢᱮᱱᱛᱮ ᱜᱤᱧ ᱥᱟᱵ ᱠᱮᱫᱟ, ᱠᱟᱨᱚᱱ ᱚᱱᱠᱟᱱᱟᱜ ᱡᱤᱱᱤᱥ ᱤᱧ ᱧᱮᱞ ᱠᱟᱫᱟ, ᱮᱵᱚᱝ ᱚᱱᱠᱟ ᱮᱠᱪᱩᱭᱮᱞᱤ ᱡᱟᱦᱟᱸᱭ ᱰᱟᱺᱜᱩᱣᱟᱹ ᱠᱚ ᱛᱟᱦᱮᱱᱟ ᱥᱮ, ᱦᱮᱸ ᱥᱮ? ᱦᱮᱸ, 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 ᱦᱮᱸ᱾ ᱦᱮᱸ, ᱩᱱᱠᱩᱣᱟᱜ ᱢᱟᱱᱮ ᱥᱚᱛ ᱟᱨ ᱡᱟᱦᱟᱸᱭ ᱫᱟᱜᱤ ᱠᱚᱣᱟᱭ, ᱦᱮᱸ ᱥᱮ? ᱦᱮᱸ, ᱫᱟᱜᱤ ᱠᱚᱣᱟᱭ ᱡᱟᱦᱟᱸᱭ, ᱡᱮᱢᱚᱱ ᱱᱩᱠᱤᱱᱟᱜ ᱡᱟᱦᱟᱸ ᱫᱟᱜᱤ, ᱟᱫᱚ ᱱᱚᱣᱟ ᱫᱚ ᱵᱟᱝ ᱮᱞᱟᱜᱼᱟ ᱢᱟᱨᱟᱝ ᱵᱩᱨᱩ ᱴᱷᱮᱡ ᱫᱚ, ᱵᱩᱡᱽ ᱫᱟᱢ? ᱟᱪᱪᱷᱟ, ᱟᱪᱪᱷᱟ᱾ ᱦᱮᱸ, ᱟᱫᱚ ᱩᱱᱠᱤᱱ ᱫᱚ ᱚᱱᱠᱟ ᱠᱟᱛᱮ ᱜᱮ ᱚᱱᱟ ᱫᱚ ᱠᱟᱹᱢᱤ ᱫᱚ ᱦᱩᱭᱩᱜᱼᱟ, ᱠᱤᱱᱛᱩ ᱵᱚᱸᱜᱟ ᱵᱩᱨᱩ ᱫᱚ ᱵᱚᱸᱜᱟ ᱵᱩᱨᱩ ᱨᱮᱱᱟᱜ ᱠᱳᱱᱳ ᱚᱥᱩᱵᱤᱫᱷᱟ ᱫᱚ ᱵᱟᱝ ᱦᱩᱭᱩᱜᱼᱟ᱾ ᱟᱪᱪᱷᱟ, ᱟᱪᱪᱷᱟ, ᱟᱪᱪᱷᱟ᱾ ᱦᱮᱸ᱾ ᱴᱷᱤᱠ ᱜᱮᱭᱟ, ᱢᱟ ᱛᱟᱦᱚᱞᱮ ᱠᱟᱹᱢᱤ ᱠᱚ ᱯᱟᱨᱚᱢ ᱯᱮ, ᱦᱮᱸ? ᱦᱮᱸ᱾ ᱦᱮᱸ, ᱴᱷᱤᱠ ᱜᱮᱭᱟ ᱛᱟᱦᱚᱞᱮ, ᱦᱮᱸ᱾ ᱦᱮᱸ, ᱴᱷᱤᱠ ᱜᱮᱭᱟ, ᱢᱟ ᱥᱟᱹᱨᱤ ᱥᱟᱹᱨᱤ ᱢᱟᱱᱟ ᱡᱚᱦᱟᱨ ᱜᱮ᱾ ᱦᱮᱸ, ᱥᱟᱹᱨᱤ ᱦᱮᱸ᱾ ᱦᱮᱸ᱾